ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱩᱭᱞᱩ ᱠᱚᱥᱪᱮᱱ, ᱢᱤᱥᱚᱱᱟᱨᱤ ᱫᱚ ᱚᱠᱚᱭ ᱠᱚ ᱛᱟᱦᱮᱸ ᱠᱟᱱᱟ? ᱛᱮᱞᱟ, ᱵᱤᱫᱮᱥᱤ ᱤᱝᱨᱮᱡᱽ ᱠᱚ ᱛᱟᱦᱮᱸ ᱠᱟᱱᱟ᱾ ᱤᱱᱟᱹ ᱛᱟᱭᱚᱢ, ᱤᱝᱨᱮᱡᱟᱜ ᱫᱷᱚᱨᱚᱢ ᱫᱚ ᱪᱮᱫ? ᱛᱮᱞᱟ, ᱤᱥᱟᱹᱭ ᱫᱷᱚᱨᱚᱢ᱾ ᱤᱱᱟᱹ ᱛᱟᱭᱚᱢ, ᱥᱟᱱᱛᱟᱲᱤ ᱥᱟᱶᱦᱮᱫ ᱪᱮᱛᱟᱱ ᱩᱱᱠᱩᱣᱟᱜ ᱠᱚᱫᱚᱨ ᱫᱚ ᱪᱮᱫ? ᱛᱮᱞᱟ, ᱟᱹᱰᱤ ᱟᱹᱰᱤ ᱡᱩᱫᱟᱹ ᱠᱚᱫᱚᱨ ᱦᱮᱱᱟᱜ ᱛᱟᱠᱚᱣᱟ᱾ ᱤᱱᱟᱹ ᱛᱟᱭᱚᱢ, ᱢᱟᱨᱥᱟᱞ ᱞᱚ ᱛᱤᱥ ᱡᱟᱹᱨᱤ ᱞᱮᱱᱟ? ᱛᱮᱞᱟ, 10 ᱱᱚᱵᱷᱮᱢᱵᱚᱨ 1855 ᱥᱟᱞ ᱨᱮ᱾ ᱤᱱᱟᱹ ᱛᱟᱭᱚᱢ, ᱥᱤᱫᱩ ᱠᱟᱹᱱᱩ ᱵᱤᱥᱥᱚᱵᱤᱫᱽᱫᱟᱞᱚᱭ ᱫᱚ ᱚᱠᱟᱨᱮ ᱢᱮᱱᱟᱜᱼᱟ? ᱛᱮᱞᱟ, ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱥᱚᱦᱚᱨ ᱨᱮ᱾ ᱤᱱᱟᱹ ᱛᱟᱭᱚᱢ, ᱮᱵᱷᱮᱱ ᱟᱲᱟᱝ ᱥᱮᱨᱮᱧ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱴᱷᱟᱠᱩᱨ ᱯᱨᱚᱥᱟᱫᱽ ᱢᱩᱨᱢᱩᱭᱮ ᱚᱞ ᱟᱠᱟᱫᱟ᱾ ᱤᱱᱟᱹ ᱛᱟᱭᱚᱢ, ᱦᱚᱨᱚ ᱯᱨᱚᱥᱟᱫᱽ ᱢᱩᱨᱢᱩᱣᱟᱜ ᱡᱟᱱᱟᱢ ᱛᱤᱱᱟᱹᱜ ᱥᱟᱞ ᱨᱮ? ᱛᱮᱞᱟ, 1944 ᱥᱟᱞ 28 ᱡᱩᱱ, ᱱᱤᱛᱚᱜ ᱡᱷᱟᱲᱠᱷᱚᱸᱰ ᱯᱚᱱᱚᱛ ᱨᱮᱱᱟᱜ ᱢᱩᱲᱟᱹ ᱴᱷᱟᱹᱠᱨᱟᱹ ᱟᱛᱳ ᱨᱮ ᱡᱟᱱᱟᱢ ᱛᱟᱭ᱾ ᱤᱱᱟᱹ ᱛᱟᱭᱚᱢ, ᱟᱠᱟᱥᱵᱟᱱᱤ ᱥᱟᱱᱛᱟᱲᱤ ᱟᱠᱷᱲᱟ ᱨᱮ ᱛᱤᱥ ᱟᱨ ᱚᱠᱟ ᱜᱟᱭᱟᱱ ᱯᱳᱭᱞᱳ ᱩᱪᱷᱟᱹᱱ ᱞᱮᱱᱟ? ᱛᱮᱞᱟ, 1975 ᱥᱟᱞ ᱨᱮᱱᱟᱜ 17 ᱥᱮᱯᱴᱮᱢᱵᱚᱨ, ᱥᱚᱨᱚᱛ ᱪᱚᱱᱫᱨᱚ ᱪᱚᱴᱴᱳᱯᱟᱫᱽᱫᱷᱟᱭᱟᱜ ᱚᱞ ᱢᱚᱦᱮᱥ ᱠᱟᱹᱦᱱᱤ ᱨᱮᱱᱟᱜ ᱜᱟᱭᱟᱱ ᱨᱩᱯ ᱢᱚᱦᱮᱥ ᱟᱨ ᱚᱱᱟ ᱠᱟᱹᱦᱱᱤ ᱨᱮᱱᱟᱜ ᱜᱟᱭᱟᱱ ᱨᱩᱯ ᱫᱚᱭ ᱮᱢᱟᱫ ᱛᱟᱦᱮᱸᱫ ᱦᱚᱨᱚ ᱯᱨᱚᱥᱟᱫᱽ ᱢᱩᱨᱢᱩ᱾ ᱤᱱᱟᱹ ᱛᱟᱭᱚᱢ, ᱟᱹᱫᱤᱵᱟᱹᱥᱤᱨᱟ ᱦᱤᱱᱫᱩ ᱱᱚᱭ, ᱱᱚᱣᱟ ᱫᱚ ᱚᱠᱚᱭᱟᱜ ᱚᱞ ᱠᱟᱱᱟ? ᱛᱮᱞᱟ, ᱜᱳᱢᱚᱥᱛᱟ ᱯᱨᱚᱥᱟᱫᱽ ᱥᱚᱨᱮᱱᱟᱜ ᱚᱞ ᱠᱟᱱᱟ᱾ ᱤᱱᱟᱹ ᱛᱟᱭᱚᱢ, ᱟᱠᱟᱥᱵᱟᱱᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱨᱮ ᱚᱠᱚᱭ ᱯᱳᱭᱞᱳᱭ ᱥᱮᱨᱮᱧ ᱞᱮᱫᱟ? ᱛᱮᱞᱟ, ᱥᱮᱨᱮᱧ ᱨᱩᱥᱤᱠᱟ ᱚᱱᱤᱞ ᱠᱚᱭᱰᱟ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾